ᱚᱱᱟ ᱠᱟᱛᱷᱟ ᱫᱚ ᱵᱟᱝ ᱠᱟᱱᱟ᱾ ᱱᱤᱛᱚᱜ ᱫᱚ ᱵᱟᱧᱪᱟᱣ ᱛᱟᱦᱮᱸ ᱨᱮᱱᱟᱜ ᱢᱤᱫᱴᱟᱝ ᱞᱟᱹᱲᱦᱟᱹᱭ ᱪᱟᱞᱟᱜ ᱠᱟᱱᱟ, ᱵᱟᱧᱪᱟᱣ ᱫᱚᱦᱚ ᱨᱮᱱᱟᱜ ᱞᱟᱹᱲᱦᱟᱹᱭ ᱪᱟᱞᱟᱜ ᱠᱟᱱᱟ᱾ ᱟᱨ ᱱᱚᱣᱟ ᱠᱟᱛᱷᱟ ᱟᱢ ᱡᱩᱫᱤ ᱱᱤᱛᱚᱜ ᱵᱟᱢ ᱵᱩᱡᱷᱟᱹᱣ ᱫᱟᱲᱮᱭᱟᱜᱼᱟ ᱥᱮ, ᱵᱟᱢ ᱵᱟᱧᱪᱟᱣ ᱫᱟᱲᱮᱭᱟᱜᱼᱟ᱾ ᱢᱟᱱᱮ ᱵᱟᱧᱪᱟᱣ ᱫᱚᱢ ᱵᱟᱧᱪᱟᱣ, ᱫᱚ ᱟᱢᱟᱜ ᱚᱥᱛᱤᱛᱛᱚ ᱵᱟᱝ ᱛᱟᱦᱮᱱ ᱛᱟᱢᱟ, ᱦᱮᱸ ᱥᱮ ᱵᱟᱝ? ᱛᱚ ᱚᱱᱟᱜᱮ ᱥᱟᱱᱟᱢ ᱥᱟᱱᱛᱟᱲ ᱦᱚᱲ ᱡᱩᱫᱤ ᱠᱚ ᱵᱩᱡᱷᱟᱹᱣ ᱫᱟᱲᱮᱭᱟᱜᱼᱟ, ᱛᱟᱦᱚᱞᱮ ᱮᱱᱠᱷᱟᱱ ᱟᱹᱰᱤ ᱜᱮ ᱥᱩᱵᱤᱫᱷᱟ, ᱡᱮ ᱵᱟᱧᱪᱟᱣ ᱛᱟᱦᱮᱱ ᱦᱩᱭᱩᱜ ᱛᱤᱧᱟᱹ ᱥᱮ ᱡᱤᱭᱟᱹᱲ ᱫᱚᱦᱚ ᱦᱩᱭᱩᱜ ᱛᱤᱧᱟᱹ ᱥᱮ ᱵᱟᱧᱪᱟᱣ, ᱥᱟᱱᱟᱢᱟᱜ ᱜᱮ ᱵᱟᱧᱪᱟᱣ, ᱤᱧᱟᱹᱜ ᱡᱟᱦᱟᱸ ᱠᱚ ᱤᱧᱟᱹᱜ ᱚᱥᱛᱤᱛᱛᱚ ᱨᱮᱱᱟᱜ ᱢᱮᱱᱟᱜᱼᱟ, ᱥᱟᱱᱛᱟᱲ ᱥᱟᱶᱛᱟ ᱨᱮᱱᱟᱜ ᱠᱚ ᱞᱟᱹᱭ ᱢᱮ, ᱫᱷᱚᱨᱚᱢ ᱠᱚᱨᱚᱢ ᱨᱮᱱᱟᱜ ᱠᱟᱛᱷᱟ ᱠᱚ ᱞᱟᱹᱭ ᱢᱮ, ᱦᱚᱠ ᱟᱹᱭᱫᱟᱹᱨ ᱨᱮᱱᱟᱜ ᱠᱟᱛᱷᱟ ᱠᱚ ᱞᱟᱹᱭ ᱢᱮ, ᱦᱮᱸ, ᱠᱟᱹᱢᱤ ᱠᱩᱨᱩᱢᱩᱴᱩ ᱨᱮᱱᱟᱜ ᱠᱟᱛᱷᱟ ᱠᱚ ᱞᱟᱹᱭ ᱢᱮ, ᱦᱮᱸ, ᱥᱚᱛ ᱟᱦᱞᱟᱫ ᱨᱮᱱᱟᱜ ᱠᱟᱛᱷᱟ ᱠᱚ ᱞᱟᱹᱭ ᱢᱮ᱾ ᱛᱚ ᱚᱱᱟ ᱠᱚ ᱡᱩᱫᱤ ᱟᱢᱟᱜ ᱱᱚᱣᱟ ᱡᱤᱭᱚᱱ ᱨᱮ ᱡᱩᱫᱤ ᱟᱢ ᱵᱟᱢ ᱯᱩᱨᱟᱹᱣ ᱛᱟᱢᱟ, ᱛᱚ ᱛᱤᱥᱮᱢ ᱯᱩᱨᱟᱹᱣ ᱛᱟᱢᱟ? ᱛᱚ ᱚᱱᱟ ᱜᱮᱛᱚ ᱪᱮᱫ ᱵᱟᱧᱪᱟᱣ ᱠᱟᱱᱟᱢ ᱪᱮᱫ ᱞᱟᱹᱜᱤᱫ? ᱚᱱᱟ ᱠᱚ ᱵᱟᱧᱪᱟᱣ ᱛᱟᱦᱮᱸ ᱫᱟᱲᱮᱭᱟᱜ ᱞᱮᱠᱷᱟᱱ ᱜᱮ ᱟᱢᱟᱜ ᱚᱥᱛᱤᱛᱛᱚ ᱛᱟᱦᱮᱸᱭᱮᱱ ᱛᱟᱢ᱾ ᱦᱚᱲ ᱢᱤᱫᱴᱟᱝ ᱚᱥᱛᱤᱛᱛᱚ ᱠᱚ ᱫᱚᱦᱚ ᱦᱚᱴᱚ ᱠᱟᱜᱼᱟ, ᱡᱟᱦᱟᱱᱟᱜ ᱜᱮ ᱢᱤᱫᱴᱟᱝ ᱠᱚ ᱠᱟᱹᱢᱤᱭᱟ, ᱠᱟᱹᱢᱤ ᱠᱟᱛᱮ ᱛᱟᱠᱤ ᱟᱢ ᱩᱱᱤ ᱜᱩᱡᱩᱜ ᱟᱨ ᱛᱟᱦᱮᱱ, ᱩᱱᱤ ᱧᱮᱞ ᱢᱮ ᱟᱭᱟᱜ ᱠᱟᱹᱢᱤ ᱢᱟᱫᱽᱫᱷᱚᱢ ᱛᱮᱜᱮ ᱩᱱᱤ ᱠᱤᱱᱛᱩ ᱟᱢᱮᱢ ᱵᱩᱡᱷᱟᱹᱣ ᱫᱟᱲᱮᱭᱟᱭ ᱠᱟᱱᱟ ᱡᱮ ᱱᱚᱝᱠᱟᱱ ᱚᱢᱩᱠ ᱦᱚᱲ ᱥᱮ ᱱᱚᱝᱠᱟᱱ ᱦᱚᱲ ᱢᱤᱫᱴᱟᱝ ᱮ ᱛᱟᱦᱮᱸ ᱠᱟᱱᱟ, ᱴᱷᱤᱠ ᱥᱮ ᱵᱟᱝ? ᱛᱚ ᱚᱱᱠᱟᱱ ᱦᱚᱲ ᱟᱢ ᱦᱚᱸ ᱡᱟᱜᱮ ᱩᱱᱤ ᱞᱮᱠᱟᱱ ᱦᱳᱠ ᱵᱟ ᱩᱱᱤ ᱠᱷᱚᱱᱟᱜ ᱵᱮᱥᱤ ᱢᱟᱨᱟᱝ ᱦᱳᱠ, ᱵᱟ ᱩᱱᱤ ᱠᱷᱚᱱᱟᱜ ᱠᱚᱢ ᱞᱮᱠᱟᱱ ᱦᱳᱠ, ᱚᱱᱛᱚᱛᱚ ᱟᱢᱟᱜ ᱥᱩᱢᱩᱝ ᱟᱢᱟᱜ ᱚᱥᱛᱤᱛᱛᱚ ᱵᱟᱧᱪᱟᱣ ᱞᱮᱠᱟ, ᱦᱮᱸ ᱥᱮ ᱵᱟᱝ? ᱛᱚ ᱚᱱᱟ ᱢᱤᱫᱴᱟᱝ ᱥᱟᱱᱟᱢ ᱦᱚᱲ ᱴᱷᱮᱱ ᱜᱮ ᱪᱤᱱᱛᱟᱹ ᱫᱚᱦᱚ ᱫᱚᱨᱠᱟᱨ ᱠᱟᱱᱟ, ᱵᱩᱡᱷᱟᱹᱣ ᱞᱟᱹᱠᱛᱤ ᱠᱟᱱᱟ, ᱵᱟᱰᱟᱭ ᱞᱟᱹᱠᱛᱤ ᱠᱟᱱᱟ, ᱟᱨ ᱥᱤᱠᱷᱱᱟᱹᱛ ᱦᱚᱸ ᱞᱟᱹᱠᱛᱤ ᱠᱟᱱᱟ᱾ ᱟᱨ ᱚᱱᱟ ᱟᱯᱱᱟᱨ ᱟᱯᱱᱟᱨ ᱛᱮ ᱪᱤᱱᱦᱟᱹᱣ, ᱚᱱᱟ ᱢᱤᱫᱴᱟᱝ ᱵᱤᱥᱟᱞ ᱢᱟᱱᱮ ᱠᱟᱭᱫᱟ ᱠᱟᱱᱟ, ᱵᱤᱥᱟᱞ ᱢᱤᱫᱴᱟᱝ ᱜᱩᱱ ᱠᱟᱱᱟ, ᱵᱤᱥᱟᱞ ᱢᱤᱫᱴᱟᱝ ᱮᱰᱩᱠᱮᱥᱚᱱ ᱠᱟᱱᱟ, ᱵᱤᱥᱟᱞ ᱢᱤᱫᱴᱟᱝ ᱵᱟᱰᱟᱭ ᱠᱟᱱᱟ᱾ ᱟᱨ ᱚᱱᱟ ᱟᱯᱱᱟᱨ ᱟᱯᱱᱟᱨ ᱛᱮ, ᱟᱯᱱᱟᱨᱟᱜ ᱡᱤᱱᱤᱥ ᱟᱯᱱᱟᱨ ᱛᱮ ᱵᱟᱰᱟᱭ ᱡᱩᱫᱤ ᱵᱟᱢ ᱫᱟᱲᱮᱭᱟᱫᱟ, ᱛᱟᱦᱚᱞᱮ ᱮᱱᱠᱷᱟᱱ ᱟᱢ ᱫᱚᱢ ᱟᱫ ᱮᱱᱟ᱾ ᱦᱚᱲᱟᱜ ᱜᱮ ᱥᱟᱱᱟᱢᱟᱜ ᱜᱮᱢ ᱟᱯᱱᱟᱨ ᱪᱟᱵᱟ ᱠᱮᱫᱟ, ᱟᱯᱱᱟᱨᱟᱜ ᱫᱚᱢ ᱥᱟᱺᱜᱤᱧ ᱠᱮᱫᱟ, ᱦᱚᱲᱟᱜ ᱜᱮᱢ ᱟᱯᱱᱟᱨ ᱠᱮᱫᱟ᱾ ᱟᱯᱱᱟᱨ ᱨᱮᱱ ᱫᱚ ᱢᱟᱱ ᱥᱚᱱᱢᱟᱱ ᱵᱟᱢ ᱮᱢᱟ ᱠᱚ ᱠᱟᱱᱟ, ᱦᱚᱲ ᱨᱮᱱ ᱫᱚ ᱢᱟᱱ ᱥᱚᱱᱢᱟᱱ ᱫᱚᱢ ᱮᱢᱟ ᱠᱚ ᱠᱟᱱᱟ᱾ ᱡᱟᱦᱟᱱᱟᱜ ᱨᱮᱜᱮ ᱧᱮᱞ ᱢᱮ, ᱦᱚᱠ ᱟᱹᱭᱫᱟᱹᱨ ᱨᱮᱜᱮ ᱟᱢᱟᱜ ᱦᱚᱠ ᱟᱹᱭᱫᱟᱹᱨ ᱫᱚ ᱵᱟᱢ